ᱛᱚ ᱦᱚᱲ ᱴᱷᱮᱱ ᱱᱮᱦᱚᱨ, ᱯᱩᱨᱟᱹ ᱫᱤᱥᱚᱢ ᱨᱮᱱ, ᱫᱩᱱᱤᱭᱟᱹ ᱨᱮᱱ ᱦᱚᱲ ᱴᱷᱮᱱ ᱱᱮᱦᱚᱨ ᱠᱤ ᱢᱟ ᱡᱩᱢᱤᱫᱚᱜ ᱛᱟᱵᱚᱱ ᱯᱮ, ᱦᱟᱺᱰᱤ ᱯᱟᱹᱣᱨᱟᱹ ᱴᱟᱠᱟ ᱯᱚᱭᱥᱟ ᱠᱷᱚᱱ ᱥᱟᱦᱟ ᱠᱟᱛᱮ ᱡᱮᱢᱚᱱ ᱵᱚᱱ ᱞᱟᱦᱟᱜ ᱢᱟ, ᱢᱤᱫᱚᱜ ᱢᱟᱵᱚᱱ᱾ ᱱᱤᱛ ᱫᱚ ᱡᱩᱢᱤᱫ ᱨᱮᱜᱮ ᱫᱟᱲᱮ ᱢᱮᱱᱟᱜᱼᱟ᱾ ᱡᱚᱦᱟᱨ ᱥᱟᱱᱟᱢ ᱜᱟᱛᱮ ᱠᱚ, ᱤᱧ ᱜᱮ ᱯᱨᱚᱫᱤᱯ ᱥᱚᱨᱮᱱ ᱟᱨ ᱟᱯᱮ ᱯᱮ ᱧᱮᱞᱮᱫ ᱠᱟᱱᱟ ᱯᱨᱚᱫᱤᱯ ᱥᱚᱨᱮᱱ ᱵᱞᱚᱜ᱾ ᱛᱚ ᱜᱟᱛᱮ ᱠᱚ, ᱚᱠᱟ ᱢᱩᱠᱮᱥ RDX ᱴᱩᱰᱩ ᱟᱜᱟᱡᱽ ᱠᱮᱫᱟᱭ ᱡᱮ ᱟᱵᱚ ᱫᱤᱥᱚᱢ ᱫᱩᱱᱤᱭᱟᱹ ᱨᱮᱱᱮ ᱵᱩᱡᱷᱟᱹᱣ ᱦᱚᱪᱚ ᱠᱮᱫ ᱵᱚᱱᱟ ᱡᱮ ᱟᱨ ᱢᱤᱫ ᱫᱚᱢ ᱱᱚᱝᱠᱟ ᱜᱮ ᱚᱠᱟ ᱥᱤᱫᱷᱳ ᱠᱟᱹᱱᱦᱩ, ᱪᱟᱸᱫᱽ ᱵᱷᱟᱭᱨᱳ, ᱯᱷᱩᱞᱳ ᱡᱷᱟᱱᱳ ᱛᱟᱠᱚ ᱠᱚ ᱦᱩᱞ ᱞᱮᱫᱼᱟ, ᱚᱱᱠᱟ ᱜᱮ ᱟᱨᱦᱚᱸ ᱦᱩᱞ ᱦᱩᱭᱩᱜᱼᱟ᱾ ᱪᱮᱫᱟᱜ? ᱛᱚ ᱜᱟᱛᱮ ᱠᱚ, ᱱᱚᱣᱟ ᱡᱩᱢᱤᱫ ᱨᱮᱱᱟᱜ ᱮ ᱞᱟᱹᱭ ᱠᱮᱫᱟ᱾ ᱱᱤᱛ ᱚᱠᱛᱮ ᱨᱮ ᱚᱞ ᱯᱟᱲᱦᱟᱣ ᱟᱨ ᱡᱩᱢᱤᱫ ᱟᱹᱰᱤ ᱜᱮ ᱞᱟᱹᱠᱛᱤᱭᱟ ᱟᱵᱚ ᱟᱹᱫᱤᱵᱟᱹᱥᱤ ᱦᱚᱲ ᱞᱟᱹᱜᱤᱫ᱾ ᱡᱩᱫᱤ ᱟᱵᱚ ᱵᱟᱵᱚᱱ ᱢᱤᱫ ᱢᱚᱛᱚᱜᱼᱟ, ᱛᱚ ᱟᱵᱚᱣᱟᱜ ᱚᱠᱟ ᱦᱚᱠ ᱟᱹᱭᱫᱟᱹᱨᱤ ᱢᱮᱱᱟᱜᱼᱟ, ᱚᱱᱟ ᱫᱚᱵᱚᱱ ᱥᱟᱱᱟᱢ ᱵᱚᱱ ᱨᱮᱡ ᱦᱚᱪᱚᱜᱼᱟ᱾ ᱛᱚ ᱚᱱᱟ ᱤᱭᱟᱹᱛᱮ, ᱭᱟᱱᱤ ᱠᱤ ᱮᱠᱛᱟ ᱢᱮ ᱦᱤ ᱵᱚᱞ ᱦᱮ᱾ ᱟᱨ ᱡᱩᱫᱤ ᱟᱵᱚ ᱵᱚᱱ ᱪᱤᱛᱟᱹᱨ ᱵᱤᱛᱟᱹᱨ ᱪᱟᱵᱟᱭᱮᱱᱟ, ᱦᱟᱹᱴᱤᱧ ᱱᱟᱵᱚᱱ, ᱛᱚ ᱟᱵᱚᱣᱟᱜ ᱚᱠᱟ ᱡᱩᱲᱩ ᱢᱮᱱᱟᱜ ᱛᱟᱵᱚᱱᱟ, ᱚᱱᱟ ᱡᱩᱲᱩ ᱦᱚᱸᱵᱚᱱ ᱨᱮᱡ ᱦᱚᱪᱚᱜᱼᱟ᱾ ᱱᱤᱛ ᱫᱚ ᱚᱞᱚᱜ ᱫᱟᱲᱮ ᱟᱨ ᱡᱩᱢᱤᱫ ᱫᱟᱲᱮ ᱛᱮ ᱡᱮᱢᱚᱱ ᱵᱚᱱ ᱞᱟᱦᱟᱜ ᱢᱟ, ᱥᱚᱝᱵᱤᱫᱷᱟᱱᱤᱠ ᱡᱟᱱᱠᱟᱨᱤ ᱛᱮ ᱡᱮᱢᱚᱱ ᱵᱚᱱ ᱞᱟᱦᱟᱜ ᱢᱟ, ᱥᱚᱝᱵᱤᱫᱷᱟᱱᱤᱠ ᱡᱟᱱᱠᱟᱨ ᱵᱟᱲᱟᱭ ᱠᱟᱛᱮ ᱡᱮᱢᱚᱱ ᱟᱵᱚᱨᱮᱱ ᱦᱚᱲ ᱵᱚᱱ ᱥᱤᱠᱷᱱᱟᱹᱛ ᱠᱚᱢᱟ, ᱟᱵᱚᱨᱮᱱ ᱦᱚᱲ ᱵᱚᱱ ᱵᱟᱰᱟᱭ ᱦᱚᱪᱚ ᱠᱚᱢᱟ, ᱟᱨ ᱱᱩᱠᱩᱣᱟᱜ ᱟᱹᱭᱩᱨ ᱰᱟᱦᱟᱨ ᱨᱮ ᱢᱤᱫᱴᱮᱱ ᱟᱨ ᱢᱤᱫ ᱫᱚᱢ ᱦᱩᱞ ᱨᱮᱭᱟᱜ ᱵᱚᱱ ᱟᱜᱟᱡᱽ ᱢᱟ᱾ ᱜᱟᱛᱮ ᱠᱚ, ᱱᱤᱭᱟᱹ ᱫᱮᱥ ᱫᱩᱱᱤᱭᱟᱹ ᱨᱮ ᱟᱵᱚ ᱟᱹᱫᱤᱵᱟᱹᱥᱤ ᱟᱹᱰᱤ ᱜᱟᱱ ᱵᱚᱦᱩᱞ ᱮᱞᱟᱠᱟ ᱪᱷᱮᱛᱨᱚ ᱨᱮ ᱟᱹᱰᱤ ᱜᱟᱱ ᱵᱮᱨᱳᱡᱽᱜᱟᱨ ᱢᱮᱱᱟᱜ ᱵᱚᱱᱟ᱾ ᱫᱟᱜ ᱢᱮᱱᱟᱜ ᱵᱚᱱᱟ ᱵᱮᱨᱳᱡᱽᱜᱟᱨ, ᱛᱤᱥ ᱟᱫᱚ ᱵᱚᱱ ᱧᱟᱢᱟ ᱨᱳᱡᱽᱜᱟᱨ? ᱦᱮᱸ ᱵᱚᱭᱦᱟ, ᱟᱨ ᱱᱚᱣᱟ ᱫᱚ ᱠᱟᱱᱟ ᱟᱵᱚᱣᱟᱜ ᱥᱤᱪᱪᱷᱟ᱾ ᱟᱹᱰᱤ ᱟᱭᱢᱟ ᱦᱚᱲ ᱯᱟᱲᱦᱟᱣ ᱠᱟᱱᱟ ᱵᱚᱱ, ᱞᱤᱠᱷᱟᱹᱣ ᱠᱟᱱᱟ ᱵᱚᱱ, ᱢᱮᱴᱨᱤᱠ ᱵᱚᱱ ᱯᱟᱥ ᱠᱟᱫᱟ, ᱤᱱᱴᱟᱨ ᱵᱚᱱ ᱯᱟᱥ ᱠᱟᱫᱟ, BA final ᱠᱮᱫᱟᱢ, ᱪᱤᱠᱟ ᱠᱮᱫᱟᱢ, ᱮᱠᱮᱱ ᱠᱤᱛᱟᱹᱵ ᱨᱮᱱᱟᱜ ᱱᱚᱞᱮᱡᱽ ᱟᱨ ᱯᱚᱨᱤᱠᱪᱷᱟ ᱯᱟᱥ ᱨᱮᱱᱟᱜ ᱟᱢᱟᱜ ᱢᱮᱦᱱᱚᱛ᱾ ᱛᱚ ᱜᱟᱛᱮ ᱠᱚ, ᱱᱮᱰᱮ ᱦᱟᱹᱵᱤᱡ ᱥᱤᱢᱤᱛ ᱫᱚ ᱵᱟᱝ ᱦᱩᱭᱩᱜ ᱠᱟᱱᱟ᱾ ᱥᱚᱢᱟᱡᱽ ᱵᱚᱱ ᱥᱮᱵᱟᱭᱟ, ᱵᱷᱟᱨᱚᱛ ᱫᱤᱥᱚᱢ ᱵᱚᱱ ᱥᱮᱵᱟᱭᱟ, ᱯᱟᱹᱦᱤᱞ ᱠᱷᱚᱱ ᱵᱟᱝ ᱫᱚ ᱨᱟᱡᱽᱱᱤᱛᱤᱠ ᱥᱮ ᱵᱟᱝ ᱫᱚ ᱥᱚᱨᱠᱟᱨᱮ ᱜᱚᱲᱚᱣᱟᱢ, ᱟᱢᱟᱜ ᱜᱷᱟᱨᱚᱸᱡᱽ ᱟᱢᱜᱮᱢ ᱧᱮᱞᱟ, ᱡᱟᱦᱟᱸᱭ ᱫᱚ ᱵᱟᱭ ᱧᱮᱞᱟ᱾ ᱡᱟᱦᱟᱸ ᱛᱤᱱᱟᱹᱜ ᱠᱚ ᱢᱮᱱᱮᱫ ᱠᱟᱱᱟ, ᱥᱚᱨᱠᱟᱨ ᱫᱚ ᱟᱜᱟᱨ ᱡᱚ ᱵᱷᱤ ᱠᱟᱨᱛᱤ ᱦᱮ, ᱥᱚᱨᱠᱟᱨ ᱡᱚ ᱵᱷᱤ ᱱᱤᱭᱚᱢ ᱵᱟᱱᱟᱛᱤ ᱦᱮ, ᱛᱚ ᱟᱪᱪᱷᱟ ᱦᱤ ᱠᱟᱨᱛᱤ ᱦᱮ, ᱢᱚᱛᱞᱚᱵ ᱚᱱᱠᱟ ᱠᱚ ᱢᱮᱱᱟ᱾ ᱛᱚ ᱵᱤᱞᱠᱩᱞ ᱱᱚᱣᱟ ᱟᱯᱷᱣᱟ ᱨᱮ ᱟᱞᱚᱯᱮ ᱯᱟᱹᱛᱭᱟᱹᱣᱟ ᱡᱮ ᱥᱚᱨᱠᱟᱨ ᱟᱢ ᱞᱟᱹᱜᱤᱫ ᱵᱷᱟᱜᱮ ᱪᱤᱠᱟᱹᱭᱟ᱾ ᱢᱤᱫ ᱦᱚᱲ ᱞᱟᱹᱜᱤᱫ ᱞᱟᱵᱷ ᱮ ᱪᱤᱠᱟᱹᱭᱟ, ᱢᱤᱫ ᱦᱚᱲ ᱞᱟᱹᱜᱤᱫ ᱢᱚᱡᱽ ᱮ ᱪᱤᱠᱟᱹᱭᱟ, ᱢᱤᱫ ᱦᱚᱲ ᱞᱟᱹᱜᱤᱫ ᱵᱟᱹᱲᱤᱡ ᱮ ᱪᱤᱠᱟᱹᱭᱟ᱾ ᱚᱱᱟ ᱤᱭᱟᱹᱛᱮ ᱵᱟᱨᱟᱵᱚᱨ ᱞᱟᱹᱜᱤᱫ ᱟᱢ ᱢᱮᱱᱟᱢᱟ᱾ ᱟᱢ ᱛᱤᱱᱟᱹᱜ ᱮᱢ ᱧᱟᱢᱮᱫ ᱠᱟᱱᱟ, ᱩᱱᱤ ᱛᱤᱱᱟᱹᱜ ᱮ ᱧᱟᱢᱮᱫ ᱠᱟᱱᱟ, ᱚᱱᱟ ᱨᱮᱱᱟᱜ ᱦᱤᱥᱟᱹᱵ ᱟᱢ ᱫᱚᱦᱚᱭ ᱢᱮ, ᱥᱚᱨᱠᱟᱨ ᱵᱟᱭ ᱫᱚᱦᱚᱭᱟ᱾ ᱟᱫᱚ ᱚᱱᱟ ᱤᱭᱟᱹᱛᱮ ᱵᱚᱭᱦᱟ, ᱟᱵᱚ ᱫᱚ ᱵᱮᱨᱳᱡᱽᱜᱟᱨ ᱪᱮᱫ ᱤᱭᱟᱹᱛᱮ ᱢᱮᱱᱟᱜ ᱵᱚᱱᱟ? ᱢᱮᱱ ᱠᱟᱫᱟ ᱠᱚ, "ᱠᱚᱭ ᱢᱮ ᱟᱨᱮᱢ ᱧᱟᱢᱟ, ᱰᱷᱚᱜ ᱰᱷᱚᱜ ᱢᱮ, ᱟᱢ ᱞᱟᱹᱜᱤᱫ ᱫᱩᱣᱟᱹᱨ ᱡᱷᱤᱡᱚᱜᱼᱟ᱾" ᱟᱢ ᱡᱩᱫᱤ ᱚᱱᱟ ᱨᱮᱱᱟᱜ ᱰᱷᱚᱜ ᱰᱷᱚᱜ ᱨᱮᱱᱟᱜ ᱱᱤᱭᱚᱢ ᱵᱟᱢ ᱵᱟᱲᱟᱭᱟ, ᱟᱢ ᱡᱩᱫᱤ ᱠᱚᱠᱚᱭ ᱵᱟᱢ ᱵᱟᱲᱟᱭᱟ, ᱛᱚ ᱟᱢ ᱫᱚᱢ ᱪᱤᱠᱟᱢ ᱧᱟᱢᱟ? ᱪᱮᱫ ᱟᱫᱷᱟᱨ ᱛᱮᱢ ᱧᱟᱢᱟ? ᱟᱫᱚ ᱚᱱᱟ ᱞᱟᱹᱜᱤᱫ ᱥᱚᱝᱵᱤᱫᱷᱟᱱ ᱨᱮᱱᱟᱜ ᱠᱟᱹᱱᱩᱱ ᱯᱟᱲᱦᱟᱣ ᱟᱨ ᱪᱮᱫᱚᱜ ᱫᱚ ᱟᱹᱰᱤ ᱜᱮ ᱞᱟᱹᱠᱛᱤᱭᱟ᱾ ᱯᱟᱲᱦᱟᱣ ᱠᱟᱱᱟ ᱵᱚᱱ, ᱞᱤᱠᱷᱟᱹᱣ ᱠᱟᱱᱟ ᱵᱚᱱ, ᱢᱮᱱᱠᱷᱟᱱ ᱥᱚᱝᱵᱤᱫᱷᱟᱱ ᱠᱤᱛᱟᱹᱵ ᱟᱨ ᱯᱚᱧᱪᱟᱭᱮᱛ ᱨᱟᱡᱽ ᱨᱮᱱᱟᱜ ᱱᱤᱭᱚᱢ ᱠᱟᱹᱱᱩᱱ ᱫᱚ ᱵᱟᱵᱚᱱ ᱪᱮᱫ ᱠᱟᱫᱟ᱾ ᱚᱱᱟ ᱤᱭᱟᱹ ᱛᱮᱜᱮ ᱟᱵᱚ ᱫᱚ ᱢᱮᱱᱟᱜ ᱵᱚᱱᱟ ᱵᱮᱨᱳᱡᱽᱜᱟᱨ᱾ ᱟᱨ ᱚᱱᱟ ᱤᱭᱟᱹ ᱛᱮᱵᱚᱱ ᱯᱟᱲᱦᱟᱜ ᱢᱟ ᱟᱨ ᱵᱚᱱ ᱪᱮᱫ ᱢᱟ ᱟᱨ ᱵᱚᱱ ᱠᱷᱚᱡᱽ ᱡᱚᱝ ᱢᱟ ᱨᱳᱡᱽᱜᱟᱨ᱾ ᱡᱚᱛᱚ ᱡᱩᱣᱟᱹᱱ ᱠᱚᱴᱷᱮᱱ ᱱᱮᱦᱚᱨ, ᱡᱚᱛᱚ ᱥᱚᱢᱟᱡᱽ ᱨᱮ ᱢᱤᱢᱤᱫ ᱦᱚᱲ ᱴᱷᱮᱱ ᱱᱮᱦᱚᱨ, ᱠᱤ ᱱᱤᱛ ᱟᱨ ᱢᱤᱫ ᱫᱚᱢ ᱦᱩᱞ ᱨᱮᱭᱟᱜ ᱥᱚᱢᱚᱭ ᱦᱮᱡ ᱮᱱᱟ᱾ ᱱᱤᱛ ᱞᱟᱜᱟᱛᱟᱨ ᱵᱚᱱ ᱧᱮᱞ ᱮᱫᱟ ᱟᱵᱚ ᱦᱚᱲ ᱦᱚᱯᱚᱱ ᱨᱟᱡᱽᱱᱤᱛᱤᱠ ᱨᱮᱵᱚᱱ ᱯᱤᱪᱷᱲᱟᱯᱚᱱ ᱵᱚᱱ ᱪᱟᱞᱟᱣ ᱤᱫᱤᱜ ᱠᱟᱱᱟ᱾ ᱛᱮᱦᱮᱧ ᱦᱚᱞᱟ ᱨᱮᱭᱟᱜ ᱯᱮᱯᱟᱨ ᱦᱚᱸᱵᱚᱱ ᱧᱮᱞ ᱮᱫᱟ, ᱱᱤᱛ ᱱᱚᱝᱠᱟ ᱯᱚᱨᱤᱥᱤᱢᱟᱱ ᱠᱚ ᱵᱮᱱᱟᱣ ᱤᱫᱤ ᱞᱟᱹᱜᱤᱫ ᱡᱮᱢᱚᱱ ᱱᱚᱰᱮᱱᱟᱜ ᱟᱨᱟᱠᱥᱚᱱ ᱠᱚᱠᱚ ᱪᱟᱵᱟ ᱤᱫᱤᱭᱟ᱾ ᱛᱚ ᱡᱟᱦᱟᱸ ᱞᱟᱹᱜᱤᱫ ᱟᱵᱚᱨᱮᱱ ᱱᱚᱰᱮ ᱦᱩᱞᱜᱟᱹᱨᱤᱭᱟᱹ ᱠᱚ ᱞᱟᱹᱲᱦᱟᱹᱭ ᱞᱮᱱ ᱟᱵᱚᱣᱟᱜ ᱫᱷᱩᱲᱤ ᱫᱷᱟᱹᱨᱛᱤ ᱞᱟᱹᱜᱤᱫ, ᱡᱟᱵ ᱟᱵᱚ ᱩᱱᱠᱩ ᱞᱟᱹᱲᱦᱟᱹᱭ ᱠᱟᱛᱮ ᱟᱵᱚ ᱫᱷᱩᱲᱤ ᱫᱷᱟᱹᱨᱛᱤ ᱠᱚ ᱮᱢᱟᱜ ᱵᱚᱱᱟ, ᱟᱵᱚ ᱦᱚᱠ ᱚᱫᱷᱤᱠᱟᱨ ᱠᱚ ᱮᱢᱟᱜ ᱵᱚᱱᱟ, ᱟᱜᱟᱨ ᱚᱱᱟ ᱦᱚᱠ ᱚᱫᱷᱤᱠᱟᱨ ᱵᱟᱧᱪᱟᱣ ᱞᱟᱹᱜᱤᱫ ᱵᱟᱵᱚᱱ ᱞᱟᱹᱲᱦᱟᱹᱭ ᱫᱟᱲᱮᱭᱟᱫᱟ, ᱛᱚ ᱱᱚᱣᱟ ᱟᱵᱚ ᱠᱷᱚᱡ ᱫᱩᱨᱵᱷᱟᱜᱽᱭᱚ ᱛᱤᱥ ᱦᱚᱸ ᱵᱟᱝ ᱦᱩᱭ ᱫᱟᱲᱮᱭᱟᱜᱼᱟ ᱱᱚᱣᱟ᱾ ᱟᱹᱰᱤ ᱫᱩᱠ ᱨᱮᱱᱟᱜ ᱠᱟᱛᱷᱟ ᱵᱚᱭᱦᱟ ᱠᱚ, ᱟᱡᱟᱫ ᱵᱷᱟᱨᱚᱛ ᱨᱮ ᱯᱷᱤᱨ ᱟᱨ ᱢᱤᱫ ᱫᱚᱢ ᱭᱟᱱᱤ ᱠᱤ ᱦᱩᱞ ᱨᱮᱱᱟᱜ ᱟᱜᱟᱡᱽ ᱦᱩᱭᱩᱜ ᱠᱟᱱᱟ᱾ ᱪᱮᱫᱟᱜ ᱟᱨ ᱱᱚᱝᱠᱟ ᱟᱵᱚ ᱥᱳᱥᱤᱛ ᱨᱮ ᱟᱨ ᱪᱮᱫᱟᱜ ᱠᱚ ᱫᱚᱦᱚᱭᱮᱫ ᱵᱚᱱᱟ? ᱢᱩᱠᱮᱥ ᱟᱨᱰᱤᱠᱥ ᱟᱹᱰᱤ ᱢᱚᱡᱽ ᱵᱤᱞᱤᱭᱟᱜ ᱠᱟᱛᱷᱟᱭ ᱨᱚᱲ ᱠᱟᱫᱟ᱾ ᱵᱤᱞᱤᱭᱟᱜ ᱠᱟᱛᱷᱟ ᱟᱹᱰᱤ ᱢᱚᱛᱞᱚᱵ ᱠᱤ ᱥᱟᱹᱦᱤ ᱠᱟᱛᱷᱟᱭ ᱨᱚᱲ ᱠᱟᱫᱟ᱾ ᱟᱨ ᱡᱩᱫᱤ ᱱᱩᱭ ᱚᱠᱟᱭ ᱨᱚᱲᱮᱫ ᱠᱟᱱ, ᱟᱢ ᱵᱩᱡᱷᱟᱹᱣ ᱢᱮ, ᱥᱤᱫᱷᱳ ᱠᱟᱹᱱᱦᱩᱣᱟᱜ ᱚᱱᱛᱚᱨ ᱠᱷᱚᱱ ᱥᱮ ᱩᱱᱠᱤᱱᱟᱜ ᱠᱟᱛᱷᱟᱭ ᱨᱚᱲᱮᱫ ᱠᱟᱱᱟ᱾ ᱡᱚᱠᱷᱚᱱ ᱩᱱᱠᱩ ᱵᱟᱧᱪᱟᱣᱟᱫ ᱢᱮᱭᱟᱭ, ᱵᱟᱧᱪᱟᱣ ᱠᱟᱛᱮ ᱡᱚᱛᱚ ᱢᱟᱭᱟᱢ ᱜᱟᱰᱟ ᱟᱹᱛᱩ ᱠᱟᱛᱮ, ᱵᱚᱦᱮᱞ ᱠᱟᱛᱮ ᱟᱢᱮ ᱡᱤᱢᱟᱹᱣᱟᱫ ᱢᱮᱭᱟ, ᱡᱤᱢᱟᱹᱣ ᱠᱟᱛᱮ ᱱᱤᱭᱟᱹ ᱡᱮᱱᱟᱨᱮᱥᱚᱱ ᱨᱮ ᱟᱨ ᱱᱤᱭᱟᱹ ᱭᱩᱜᱽ ᱨᱮ ᱟᱢ ᱡᱩᱫᱤ ᱡᱩᱲᱩ ᱡᱤᱱᱤᱥ ᱟᱢ ᱵᱟᱢ ᱦᱟᱹᱨᱟ, ᱛᱚᱵᱮ ᱚᱠᱚᱭ ᱦᱟᱹᱨᱟ ᱵᱚᱭᱦᱟ? ᱩᱱᱤ ᱢᱟᱭ ᱟᱵᱚ ᱞᱟᱹᱜᱤᱫ ᱮ ᱪᱤᱠᱟ ᱠᱮᱫᱟ᱾ ᱛᱚ ᱪᱮᱫ ᱞᱟᱹᱜᱤᱫ ᱠᱚ ᱪᱤᱠᱟ ᱠᱮᱭᱟ ᱱᱩᱠᱩ? ᱪᱮᱫᱟᱜ ᱠᱚ ᱞᱟᱹᱲᱦᱟᱹᱭ ᱠᱚᱜᱼᱟ? ᱟᱨ ᱱᱤᱛ ᱦᱟᱹᱵᱤᱡ ᱟᱵᱚ ᱥᱟᱱᱛᱟᱲ ᱠᱚᱣᱟᱜ ᱦᱩᱞ ᱤᱛᱤᱦᱟᱥ ᱨᱮ ᱩᱱᱟᱹᱜ ᱵᱟᱝ ᱪᱷᱟᱯᱟᱣ ᱟᱠᱟᱱᱟ᱾ ᱟᱨ ᱱᱤᱛᱚᱜ ᱵᱟᱹᱭ ᱵᱟᱹᱭ ᱛᱮ ᱚᱠᱟ ᱢᱩᱠᱮᱥ RDX ᱮ ᱨᱚᱲ ᱠᱮᱫ ᱞᱮᱠᱟ, ᱟᱵᱚᱣᱟᱜ ᱟᱨᱟᱠᱪᱷᱚᱱ ᱟᱨ ᱟᱭᱢᱟ ᱞᱮᱠᱟᱱ ᱱᱤᱭᱚᱢ ᱟᱵᱚᱣᱟᱜ ᱠᱚ ᱪᱟᱵᱟᱭ ᱞᱟᱹᱜᱤᱫ ᱠᱚ ᱠᱩᱨᱩᱢᱩᱴᱩ ᱟᱠᱟᱫᱟ᱾ ᱟᱫᱚ ᱚᱱᱟ ᱤᱭᱟᱹᱛᱮ ᱢᱩᱠᱮᱥ RDX ᱡᱚ ᱠᱟᱛᱷᱟᱭ ᱨᱚᱲ ᱠᱟᱫᱟ, ᱱᱚᱣᱟ ᱫᱚ ᱥᱤᱫᱷᱩ ᱠᱟᱹᱱᱦᱩᱣᱟᱜ ᱠᱟᱛᱷᱟ ᱠᱟᱱᱟ᱾ ᱱᱚᱣᱟ ᱫᱚ ᱱᱤᱭᱟᱹ ᱚᱠᱛᱮ ᱨᱮ ᱥᱟᱱᱛᱷᱟᱞ ᱯᱟᱨᱜᱟᱱᱟ ᱨᱮ ᱡᱟᱦᱟᱸᱭ ᱨᱚᱲᱮᱫ ᱠᱟᱱ ᱠᱷᱟᱡ ᱵᱤᱞᱤᱭᱟᱜ ᱞᱮᱠᱟ, ᱛᱚ ᱢᱩᱠᱮᱥ RDX ᱠᱟᱱᱟᱭ᱾ ᱦᱚᱲ ᱵᱟᱠᱚ ᱠᱩᱥᱤᱭᱟᱭᱟ, ᱟᱹᱰᱤ ᱠᱚᱢ ᱦᱚᱲ ᱠᱚ ᱠᱩᱥᱤᱭᱟᱭᱟ᱾ ᱪᱮᱫᱟᱜ? ᱥᱟᱹᱦᱤ ᱠᱟᱛᱷᱟ ᱡᱟᱦᱟᱸᱭ ᱨᱚᱲᱟ, ᱩᱱᱤ ᱫᱚ ᱵᱟᱠᱚ ᱠᱩᱥᱤᱭᱟᱠᱚᱣᱟ, ᱚᱱᱠᱟᱱ ᱦᱚᱲ ᱫᱚ ᱵᱟᱠᱚ ᱠᱩᱥᱤᱭᱟᱠᱚᱣᱟ᱾ ᱚᱱᱟ ᱤᱭᱟᱹᱛᱮ ᱡᱩᱫᱤ ᱱᱩᱭ ᱥᱟᱹᱦᱤᱭᱟᱜ ᱨᱚᱲᱮᱫ ᱠᱟᱱᱟ, ᱛᱚ ᱢᱤᱫ ᱟᱲᱮ ᱨᱮᱱᱟᱜ ᱥᱮ ᱢᱤᱫ ᱯᱟᱹᱥ ᱨᱮᱱ ᱦᱚᱲ ᱞᱟᱹᱜᱤᱫ ᱵᱟᱹᱲᱤᱡᱟᱜ ᱮ ᱪᱤᱠᱟᱹᱭᱮᱫ ᱠᱟᱱᱟ᱾ ᱡᱩᱫᱤ ᱚᱠᱟ ᱵᱟᱝᱜᱟᱞ ᱠᱷᱚᱱ, ᱵᱤᱦᱟᱨ ᱠᱷᱚᱱ ᱠᱚ ᱦᱮᱡ ᱠᱟᱱᱟ, ᱫᱩᱢᱠᱟ ᱠᱚᱨᱮ, ᱯᱟᱹᱠᱩᱲ ᱠᱚᱨᱮ ᱱᱤᱛᱚᱜ ᱠᱚ ᱚᱲᱟᱜ ᱠᱟᱫᱟ, ᱟᱨ ᱩᱱᱠᱩ ᱨᱩᱢ ᱵᱮᱱᱟᱣ ᱠᱟᱛᱮ ᱱᱚᱰᱮ ᱴᱷᱤᱠᱟᱹ ᱨᱮᱠᱚ ᱫᱚᱦᱚ ᱠᱟᱫᱟ, ᱭᱟᱱᱤ ᱠᱤ ᱢᱟᱹᱦᱱᱟᱹ ᱯᱤᱪᱷᱟᱹ ᱠᱚ ᱦᱤᱡᱩᱜ ᱠᱟᱱᱟ ᱟᱨ ᱯᱚᱭᱥᱟ ᱠᱚ ᱟᱛᱟᱝ ᱮᱫ ᱠᱟᱱᱟ᱾ ᱟᱨ ᱱᱚᱰᱮ ᱫᱷᱤᱨᱮ ᱫᱷᱤᱨᱮ ᱟᱠᱚᱣᱟᱜ ᱠᱟᱵᱽᱡᱟ ᱨᱮ ᱡᱟᱹᱢᱤᱱ ᱡᱟᱭᱜᱟ ᱠᱚ ᱟᱹᱜᱩᱭᱮᱫ ᱠᱟᱱᱟ᱾ ᱟᱹᱰᱤ ᱵᱷᱟᱵᱽᱱᱟ ᱨᱮᱱᱟᱜ ᱠᱟᱛᱷᱟ ᱠᱟᱱᱟ᱾ ᱟᱨ ᱱᱚᱣᱟ ᱢᱚᱱᱮ ᱥᱟᱞᱟᱜ ᱥᱮ ᱟᱯᱮᱭᱟᱜ ᱫᱤᱞ ᱨᱮ ᱜᱨᱚᱦᱚᱱ ᱛᱟᱯᱮ᱾ ᱟᱨ ᱚᱠᱟ ᱥᱤᱪᱪᱷᱟ ᱵᱚᱱ ᱧᱟᱢᱮᱫ ᱠᱟᱱᱟ, ᱚᱱᱟ ᱥᱤᱪᱪᱷᱟ ᱫᱚ ᱧᱟᱢ ᱠᱟᱛᱮ ᱵᱟᱝ ᱵᱚᱱ ᱫᱚᱦᱚ ᱠᱟᱜᱼᱟ ᱫᱤᱢᱟᱜᱽ ᱨᱮ, ᱡᱮ ᱱᱚᱣᱟᱢ ᱪᱮᱫ ᱠᱮᱫᱟ, ᱯᱟᱲᱦᱟᱣ ᱠᱮᱫᱟᱢ, ᱛᱚ ᱚᱱᱟ ᱞᱟᱹᱜᱩᱭ ᱦᱩᱭᱩᱜᱼᱟ ᱟᱯᱱᱟᱨᱟᱜ ᱡᱤᱱᱫᱮᱜᱤ ᱨᱮ᱾ ᱛᱚᱵᱮ ᱟᱵᱚ ᱢᱤᱫ ᱫᱤᱱ ᱦᱤᱞᱳᱜ ᱥᱟᱹᱦᱤ ᱡᱟᱱᱤ ᱵᱚᱱ ᱪᱮᱫ ᱠᱮᱫᱟ, ᱛᱚᱵᱮ ᱵᱚᱱ